ᱢᱟᱢᱚ ᱨᱟᱡᱮᱥ ᱥᱟᱶᱛᱮ ᱥᱟᱛᱚᱢ ᱥᱟᱶᱛᱮ ᱵᱷᱟᱵᱮᱥ, ᱯᱮᱭᱟ ᱦᱤᱨᱳ, ᱢᱚᱭᱩᱨᱵᱷᱚᱸᱡᱽ ᱨᱤᱱ ᱯᱮᱭᱟ ᱦᱤᱨᱳ, ᱥᱩᱯᱟᱨ ᱰᱩᱯᱟᱨ ᱦᱤᱨᱳ᱾ ᱱᱚᱣᱟ ᱢᱮᱞᱟᱱ ᱪᱮᱛᱟᱱ ᱛᱮᱯᱮ ᱦᱤᱡᱩᱜᱼᱟ᱾ ᱛᱮᱦᱮᱧ ᱡᱟᱦᱟᱸ ᱤᱭᱩᱴᱩᱵᱽ ᱯᱷᱤᱭᱩᱴᱩᱵᱽ ᱫᱩᱱᱤᱭᱟᱹ ᱡᱟᱦᱟᱸ ᱪᱮᱱᱮᱞ ᱵᱚᱱ ᱧᱮᱞᱮᱫ ᱠᱚᱣᱟ, ᱱᱩᱠᱩ ᱦᱩᱭᱩᱜ ᱠᱟᱱᱟ ᱠᱚ ᱟᱵᱚ ᱥᱟᱱᱛᱟᱲ ᱡᱚᱜᱚᱛ ᱨᱮᱱ ᱥᱩᱯᱟᱨ ᱰᱩᱯᱟᱨ ᱦᱤᱨᱳ ᱨᱟᱡᱮᱥ ᱥᱟᱶᱛᱮ ᱵᱷᱟᱵᱮᱥ ᱥᱟᱶᱛᱮ ᱥᱚᱛᱚᱢ᱾ ᱥᱚᱛᱚᱢ, ᱟᱢ ᱡᱟᱦᱟᱸ ᱨᱮᱜᱮᱢ ᱛᱟᱦᱮᱱ, ᱤᱢᱤᱰᱤᱭᱮᱴ ᱢᱮᱞᱟᱱ ᱪᱮᱛᱟᱱ ᱦᱤᱡᱩᱜᱼᱟ᱾ ᱥᱚᱛᱚᱢ, ᱥᱚᱛᱚᱢ, ᱟᱢ ᱡᱟᱦᱟᱸ ᱨᱮᱢ ᱛᱟᱦᱮᱱᱟ, ᱟᱹᱰᱤ ᱩᱥᱟᱹᱨᱟ ᱱᱚᱣᱟ ᱢᱮᱞᱟᱱ ᱪᱮᱛᱟᱱ ᱦᱤᱡᱩᱜᱼᱟ᱾ ᱨᱟᱡᱮᱥ, ᱵᱷᱟᱵᱮᱥ ᱤᱧ ᱥᱮᱴᱮᱨ ᱠᱟᱫᱟ, ᱠᱤᱱᱛᱩ ᱟᱢ ᱥᱮᱴᱮᱨ ᱵᱟᱹᱱᱩᱜ ᱢᱮᱭᱟ, ᱵᱩᱡᱷᱟᱹᱣ? ᱛᱚ ᱛᱮᱦᱮᱧ ᱱᱤᱭᱟᱹ ᱜᱤᱧ ᱞᱟᱹᱭᱟ, ᱟᱵᱚ ᱡᱟᱦᱟᱸ ᱛᱟᱨᱟᱥ ᱮᱥᱳᱥᱤᱭᱮᱥᱚᱱ ᱰᱩᱢᱩᱰᱤᱭᱟᱹ ᱠᱩᱞᱤᱭᱟᱱᱟ ᱢᱚᱭᱩᱨᱵᱷᱚᱸᱡᱽ ᱠᱚᱢᱤᱴᱤᱭᱟᱜ ᱠᱩᱨᱩᱢᱩᱴᱩ ᱡᱟᱦᱟᱸ ᱦᱩᱭ ᱠᱟᱱᱟ, ᱟᱹᱰᱤ ᱨᱟᱹᱥᱠᱟᱹ ᱜᱮ ᱦᱩᱭ ᱠᱟᱱᱟ᱾ ᱛᱚ ᱱᱤᱭᱟᱹ ᱜᱤᱧ ᱱᱮᱦᱚᱨᱚᱜᱼᱟ, ᱛᱮᱦᱮᱧ ᱟᱵᱚ ᱢᱚᱭᱩᱨᱵᱷᱚᱸᱡᱽ ᱨᱮ ᱯᱮᱭᱟ ᱦᱤᱨᱳ ᱢᱮᱱᱟᱜ ᱠᱚᱣᱟ, ᱵᱩᱡᱷᱟᱹᱣ, ᱨᱟᱡᱮᱥ, ᱵᱷᱟᱵᱮᱥ ᱥᱟᱶᱛᱮ ᱥᱚᱛᱚᱢ᱾ ᱩᱱᱠᱩ ᱞᱟᱹᱜᱤᱫ ᱡᱳᱨᱫᱟᱨ ᱢᱤᱫ ᱫᱷᱟᱣ ᱦᱟᱛ ᱛᱟᱹᱞᱤ, ᱡᱳᱨᱫᱟᱨ᱾ ᱳᱠᱮ, ᱳᱠᱮ, ᱳᱠᱮ᱾ ᱦᱮᱸ, ᱴᱷᱤᱠ ᱜᱮᱭᱟ᱾ ᱛᱚᱵᱮ ᱥᱮᱴᱮᱨ ᱢᱮᱱᱟᱜ ᱯᱮ ᱠᱷᱟᱱ ᱫᱚ ᱦᱤᱡᱩᱜ ᱯᱮ, ᱥᱟᱱᱟᱢ ᱵᱚᱭᱦᱟ ᱠᱚ ᱦᱤᱡᱩᱜ ᱯᱮ᱾ ᱡᱚᱛᱚ ᱥᱮᱴᱮᱨ᱾ ᱡᱟᱦᱟᱸ ᱠᱚ ᱧᱩᱛᱩᱢ, ᱦᱮᱸ, ᱦᱮᱡ ᱠᱟᱱᱟ ᱠᱚ᱾ ᱦᱮᱸ, ᱴᱷᱤᱠ ᱠᱟᱱᱟ ᱠᱚ᱾ ᱨᱟᱡᱮᱥ, ᱵᱷᱟᱵᱮᱥ, ᱥᱚᱛᱚᱢ, ᱳᱠᱮ᱾ ᱟᱹᱰᱤ ᱥᱟᱨᱦᱟᱣ, ᱟᱹᱰᱤ ᱥᱟᱨᱦᱟᱣ᱾ ᱛᱤᱱ ᱦᱚᱲ? ᱦᱮᱸ, ᱛᱚ, ᱯᱩᱭᱞᱩ, ᱦᱮᱸ᱾ ᱛᱚ, ᱢᱤᱫ ᱠᱟᱛᱷᱟᱧ ᱞᱟᱹᱭᱟ, ᱥᱮᱨᱮᱧ ᱟᱨᱦᱚᱸ ᱦᱩᱭᱩᱜ ᱜᱮᱭᱟ, ᱵᱩᱡᱷᱟᱹᱣ? ᱢᱤᱫ ᱵᱟᱨᱭᱟ᱾ ᱛᱚ, ᱚᱱᱟ ᱞᱟᱦᱟᱨᱮ ᱟᱵᱚ ᱥᱩᱯᱟᱨ ᱟᱥᱛᱮ᱾ ᱚᱱᱟ ᱞᱟᱦᱟᱨᱮ ᱛᱮᱦᱮᱧ ᱡᱮ ᱟᱵᱚᱣᱟᱜ ᱡᱮ ᱥᱟᱱᱛᱟᱲ ᱢᱟᱱᱮ ᱯᱷᱤᱞᱢ ᱤᱱᱰᱟᱥᱴᱨᱤ ᱠᱤᱝᱵᱟ ᱤᱭᱩᱴᱩᱵᱽ ᱡᱩᱫᱤ ᱦᱟᱭᱞᱟᱭᱤᱴᱚᱜ ᱠᱟᱱ, ᱛᱟᱦᱞᱮ ᱢᱚᱭᱩᱨᱵᱷᱚᱸᱡᱽ ᱠᱷᱚᱱ ᱦᱩᱭᱩᱜ ᱠᱟᱱᱟ, ᱵᱩᱡᱷᱟᱹᱣ? ᱛᱚ ᱚᱱᱟ ᱞᱟᱹᱜᱤᱫ ᱛᱮ ᱤᱧ ᱱᱤᱱᱟᱹᱜ ᱜᱤᱧ ᱱᱮᱦᱚᱨᱚᱜᱼᱟ ᱯᱩᱛᱩᱞ ᱵᱟᱹᱵᱩ, ᱦᱮᱸ᱾ ᱨᱟᱡᱮᱥ ᱵᱟᱹᱵᱩ ᱢᱤᱫ ᱵᱟᱨ ᱠᱟᱛᱷᱟ ᱡᱮᱢᱚᱱ ᱨᱚᱲ ᱦᱚᱪᱚᱭ᱾ ᱦᱮᱸ, ᱴᱷᱤᱠ ᱜᱮᱭᱟ᱾ ᱢᱟ᱾ ᱤᱱᱟᱹ ᱯᱚᱨᱮ ᱢᱤᱫ ᱵᱟᱨ ᱠᱟᱛᱷᱟ, ᱤᱱᱟᱹ ᱯᱚᱨᱮ ᱟᱵᱚᱣᱟᱜ ᱥᱮᱨᱮᱧ ᱦᱩᱭᱩᱜᱼᱟ, ᱵᱩᱡᱷᱟᱹᱣ? ᱢᱟ, ᱩᱱᱤ ᱨᱚᱲᱟᱭ, ᱩᱱᱤ ᱨᱚᱲᱟᱭ᱾ ᱟᱪᱪᱷᱟ, ᱢᱟ, ᱦᱮᱸ, ᱥᱚᱛᱛᱚᱢ᱾ ᱢᱟ, ᱨᱚᱲ ᱢᱮ᱾ ᱡᱚᱛᱚ ᱦᱚᱲ ᱜᱮ ᱤᱧ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ᱾ ᱡᱟᱦᱳ, ᱛᱮᱦᱮᱧ ᱡᱚᱛᱚ ᱦᱚᱲ ᱯᱮ ᱦᱮᱡ ᱥᱮᱴᱮᱨ ᱟᱠᱟᱱᱟ᱾ ᱦᱚᱞᱟ ᱠᱷᱚᱱ ᱯᱮ ᱢᱮᱱᱟᱜ ᱯᱮᱭᱟ, ᱯᱷᱩᱞ ᱱᱟᱭᱤᱴ ᱯᱮ ᱮᱱᱡᱚᱭ ᱠᱮᱜᱼᱟ ᱛᱚ? ᱮᱠᱫᱚᱢ᱾ ᱡᱩᱛ ᱛᱟᱞᱮ ᱯᱮ, ᱡᱩᱛ᱾ ᱮᱠᱫᱚᱢ ᱯᱮ ᱮᱱᱡᱚᱭ ᱠᱮᱜᱼᱟ ᱛᱚ? ᱚᱱᱟ ᱠᱷᱟᱹᱛᱤᱨ ᱱᱤᱛ ᱫᱷᱟᱹᱵᱤᱡ ᱛᱮ 8:30 ᱵᱟᱡᱟᱣ ᱮᱱᱟ, ᱮᱱ ᱨᱮᱦᱚᱸ ᱵᱚ ᱮᱱᱡᱚᱭᱟ ᱛᱚ? ᱨᱟᱹᱥᱠᱟᱹ ᱨᱮ ᱛᱚ? ᱟᱨᱦᱚᱸ ᱵᱚ ᱮᱱᱮᱡᱟ? ᱦᱳᱭ, ᱴᱷᱤᱠ ᱜᱮᱭᱟ, ᱚᱱᱟᱜᱮ ᱨᱟᱡᱮᱥ ᱵᱷᱟᱭ ᱛᱟᱹᱠᱤᱱ ᱢᱮᱱᱟᱜ ᱠᱤᱱᱟ ᱱᱚᱰᱮ, ᱵᱷᱚᱵᱮᱥ ᱛᱟᱹᱠᱤᱱ ᱢᱮᱱᱟᱜ ᱠᱤᱱᱟ᱾ ᱵᱷᱚᱵᱮᱥ ᱠᱟᱹᱴᱤᱡ ᱨᱚᱲᱟ᱾ ᱵᱷᱚᱵᱮᱥ ᱫᱟ ᱛᱟᱹᱠᱤᱱ ᱠᱤᱪᱷᱩ ᱠᱤᱱ ᱨᱚᱲ ᱥᱟᱱᱟᱭᱮᱫ ᱠᱤᱱᱟ᱾ ᱦᱮᱸ᱾ ᱡᱩᱱᱩ ᱡᱩᱱᱴᱩ ᱨᱮᱭᱟᱲ ᱨᱟᱵᱟᱝ᱾ ᱨᱤᱥᱮᱱᱴ ᱨᱤᱞᱤᱡᱽ᱾ ᱦᱮᱸ᱾ ᱟᱹᱰᱤ ᱟᱹᱰᱤ ᱥᱟᱨᱦᱟᱣ᱾ ᱟᱨ ᱤᱧ ᱢᱟ ᱦᱮᱡ ᱟᱠᱟᱱ ᱜᱮᱭᱟ, ᱟᱹᱰᱤ ᱥᱮᱫᱟᱭ ᱤᱧ ᱦᱤᱡᱩᱜ ᱠᱟᱱ ᱜᱮᱭᱟ᱾ ᱟᱫᱚ ᱤᱧ ᱫᱚ ᱡᱟᱹᱥᱛᱤ ᱫᱚ ᱵᱟᱹᱧ ᱨᱚᱲᱟ, ᱟᱹᱰᱤ ᱜᱟᱱ ᱠᱚᱲᱟ ᱠᱚᱠᱚ ᱞᱚᱞᱚ ᱪᱟᱵᱟ ᱟᱠᱟᱱᱟ ᱡᱩᱨᱩ ᱡᱩᱱᱴᱩ ᱨᱟᱵᱟᱝ ᱛᱮ᱾ ᱟᱫᱚ ᱤᱧ ᱫᱚ ᱤᱱᱠᱟᱹ ᱜᱤᱧ ᱨᱚᱲ ᱛᱟᱵᱚᱱᱟ᱾ ᱢᱟ ᱮᱱᱠᱷᱟᱱ ᱵᱚᱱ ᱟᱨᱟᱢᱵᱚᱭᱟ ᱢᱟᱲᱟᱝ ᱥᱮᱱ ᱜᱮ᱾ ᱛᱚ ᱱᱤᱱᱟᱹᱜ ᱜᱤᱧ ᱞᱟᱹᱭᱟ᱾ ᱦᱮᱸ᱾ ᱢᱟᱱᱮ ᱡᱩᱨᱩ ᱡᱩᱱᱴᱩ ᱨᱟᱵᱟᱝ ᱨᱮᱭᱟᱲ ᱨᱮᱦᱚᱸ ᱯᱩᱨᱟᱹ ᱟᱪᱪᱷᱟ, ᱤᱧ ᱩᱫᱽᱜᱟᱹᱨ ᱫᱟᱜ ᱡᱚᱨᱚᱜ ᱟᱪᱪᱷᱟ, ᱤᱧ ᱠᱟᱹᱴᱤᱡ ᱤᱧ ᱞᱟᱹᱭᱟ᱾ ᱵᱩᱡᱷᱟᱹᱣ ᱠᱮᱜᱼᱟ ᱯᱮ ᱛᱚ? ᱨᱚᱲ ᱫᱚᱠᱚ ᱠᱟᱹᱴᱤᱡ ᱠᱚ ᱠᱚᱴᱷᱤᱱ ᱧᱚᱜ ᱜᱮᱭᱟ, ᱦᱳᱭ ᱥᱮ ᱦᱳ? ᱨᱚᱲ ᱫᱚ ᱠᱚᱴᱷᱤᱱ ᱜᱮᱭᱟ, ᱦᱳᱭ ᱥᱮ ᱦᱳ? ᱢᱮᱱᱠᱷᱟᱱ ᱚᱱᱟ ᱠᱚᱴᱷᱤᱱ ᱠᱟᱹᱢᱤ ᱤᱧ ᱠᱚ ᱮᱢ ᱟᱠᱟᱫᱤᱧᱟ᱾ ᱟᱢ ᱜᱮ ᱨᱚᱲ ᱛᱟᱵᱚᱱ ᱢᱮ, ᱟᱞᱮ ᱫᱚ ᱦᱚᱦᱚ ᱟᱞᱮ ᱢᱮ, ᱪᱟᱞᱟᱜ ᱟᱞᱮ, ᱥᱮᱨᱮᱧ ᱟᱞᱮ, ᱪᱮᱫ ᱦᱚᱸ ᱵᱟᱞᱮ ᱞᱟᱹᱭᱟ, ᱦᱳᱭ ᱥᱮ? ᱠᱤᱱᱛᱩ ᱨᱚᱲ ᱫᱚ ᱠᱟᱹᱴᱤᱡ ᱠᱚᱴᱷᱤᱱ ᱜᱮᱭᱟ᱾ ᱨᱚᱲ ᱫᱚ ᱨᱚᱲ ᱞᱮᱠᱟ ᱨᱚᱲ ᱦᱩᱭᱩᱜᱼᱟ, ᱵᱟᱝᱠᱷᱟᱱ ᱵᱟᱢ ᱫᱟᱲᱮᱭᱟᱜᱼᱟ, ᱦᱳᱭ ᱥᱮ? ᱡᱟᱦᱟᱸ ᱠᱟᱱ ᱜᱮ, ᱛᱚᱵᱮ ᱱᱩᱠᱩ ᱵᱚᱭᱦᱟ ᱛᱟᱠᱚ ᱢᱮᱱᱟᱜ ᱠᱚᱣᱟ᱾ ᱟᱨ ᱛᱚᱵᱮ ᱴᱷᱤᱠ ᱟᱪᱷᱮ, ᱫᱮᱞᱟ ᱵᱚᱱ ᱨᱟᱹᱥᱠᱟᱹᱭᱟᱵᱚᱱ᱾ ᱤᱧ ᱫᱩᱧ ᱢᱮᱱᱟ, ᱟᱵᱚᱱᱟᱜ ᱮᱱᱮᱡ ᱥᱮᱨᱮᱧ, ᱟᱵᱚᱱᱟᱜ ᱠᱟᱞᱪᱟᱨ, ᱟᱵᱚᱱᱟᱜ ᱤᱱᱰᱟᱥᱴᱨᱤ ᱟᱵᱚ ᱜᱮᱵᱚᱱ ᱵᱟᱧᱪᱟᱣ ᱫᱚᱦᱚᱭᱟ᱾ ᱤᱧ ᱫᱩᱧ ᱢᱮᱱᱟ, ᱚᱞᱚᱜ ᱯᱟᱲᱦᱟᱜ ᱥᱟᱶᱛᱮ ᱟᱵᱚᱱᱟᱜ ᱮᱱᱮᱡ ᱥᱮᱨᱮᱧ ᱠᱚᱵᱚᱱ ᱠᱟᱞᱪᱟᱨ ᱢᱟ᱾ ᱡᱟᱦᱟᱸᱭ ᱠᱚᱯᱮ ᱥᱮᱨᱮᱧ ᱯᱮ ᱚᱞ ᱫᱟᱲᱮᱭᱟᱜᱼᱟ, ᱚᱞ ᱯᱮ᱾ ᱡᱟᱦᱟᱸᱭ ᱠᱚ ᱥᱮᱨᱮᱧ ᱫᱟᱲᱮᱭᱟᱜᱼᱟ, ᱥᱮᱨᱮᱧ ᱮᱢᱟ ᱠᱚᱯᱮ, ᱦᱳᱭ ᱥᱮ? ᱚᱱᱠᱟ ᱠᱟᱛᱮ ᱜᱮ ᱟᱵᱚᱣᱟᱜ ᱟᱠᱷᱲᱟ ᱵᱚᱱ ᱡᱚᱢᱠᱟᱣ ᱤᱫᱤᱭᱟ, ᱟᱵᱚᱱᱟᱜ ᱥᱟᱱᱛᱟᱲ ᱡᱚᱜᱚᱛ ᱨᱮᱱᱟᱜ ᱮᱱᱮᱡ ᱥᱮᱨᱮᱧ ᱵᱚᱱ ᱡᱤᱭᱟᱹᱲ ᱫᱚᱦᱚᱭᱟ, ᱦᱳᱭ ᱥᱮ? ᱱᱤᱦᱟᱹᱛᱤ ᱫᱟ, ᱱᱤᱦᱟᱹᱛᱤ᱾ ᱦᱮᱸ, ᱦᱮᱸ, ᱱᱤᱛᱚᱜ ᱨᱟᱡᱮᱥ ᱫᱟ ᱛᱟᱹᱠᱤᱱ ᱪᱮᱫ ᱪᱚ ᱱᱟᱦᱟᱜ ᱢᱚᱱᱮ ᱨᱮ ᱠᱷᱚᱱ ᱟᱹᱠᱤᱱᱟᱜ ᱢᱚᱱᱮ ᱠᱟᱛᱷᱟ ᱠᱤᱱ ᱞᱟᱹᱭ ᱥᱟᱱᱟᱭᱮᱫ ᱠᱤᱱᱟ᱾ ᱨᱟᱡᱮᱥ ᱫᱟ᱾ ᱟᱪᱪᱷᱟ, ᱢᱟ ᱞᱟᱹᱭ ᱪᱟᱭ ᱢᱮ, ᱞᱟᱹᱭ ᱪᱟᱭ ᱢᱮ ᱢᱟ᱾ ᱦᱳᱭ, ᱨᱟᱹᱥᱠᱟᱹ ᱜᱮ᱾ ᱦᱮᱸ᱾ ᱟᱪᱪᱷᱟ, ᱴᱷᱤᱠ ᱜᱮᱭᱟ᱾ ᱡᱟᱹᱥᱛᱤ ᱦᱚᱸ ᱵᱟᱝ, ᱱᱩᱠᱩ ᱟᱵᱚᱨᱮᱱ ᱦᱮᱰᱥ ᱠᱚ ᱡᱟᱦᱟᱸ ᱛᱤᱱᱟᱹᱜ ᱢᱮᱱᱟᱜ ᱠᱚᱣᱟ, ᱟᱹᱰᱤ ᱟᱹᱰᱤ ᱥᱟᱨᱦᱟᱣ᱾ ᱟᱨ ᱱᱩᱠᱩᱣᱟᱜ ᱛᱮᱦᱮᱧ ᱦᱚᱸ ᱯᱨᱳᱜᱨᱟᱢ ᱢᱮᱱᱟᱜ ᱛᱟᱹᱠᱤᱱᱟ ᱟᱠᱚᱣᱟᱜ, ᱢᱟᱱᱮ, ᱟᱹᱵᱤᱱᱟᱜ ᱧᱩᱛᱩᱢ ᱪᱮᱫ ᱢᱟᱥᱮ? ᱢᱟᱨᱥᱟᱞ ᱢᱟᱨᱰᱤ᱾ ᱢᱟᱥᱮ ᱡᱳᱨᱫᱟᱨ ᱛᱷᱟᱭᱚ ᱱᱩᱠᱤᱱ ᱜᱚᱢᱠᱮ ᱠᱷᱟᱹᱛᱤᱨ᱾ ᱟᱹᱰᱤ ᱪᱮᱦᱨᱟ ᱠᱤᱱ ᱨᱩ ᱠᱟᱜᱼᱟ᱾ ᱱᱩᱠᱤᱱ ᱠᱷᱟᱹᱛᱤᱨ ᱜᱮ ᱟᱵᱚ ᱵᱚᱱ ᱨᱟᱹᱥᱠᱟᱹ ᱨᱮᱵᱚᱱ ᱫᱟᱲᱮ ᱠᱟᱜᱼᱟ᱾ ᱟᱪᱪᱷᱟ, ᱟᱹᱵᱤᱱᱟᱜ ᱧᱩᱛᱩᱢ? ᱨᱚᱵᱤᱱ ᱢᱟᱱᱰᱤ᱾ ᱨᱚᱵᱤᱱ ᱢᱟᱱᱰᱤ ᱵᱟᱠᱷᱨᱟ ᱡᱳᱨᱫᱟᱨ ᱛᱷᱟᱭᱚ᱾ ᱟᱨ ᱱᱩᱠᱤᱱ ᱛᱩᱢᱫᱟᱜ ᱨᱮ ᱢᱮᱱᱟᱜ ᱠᱤᱱᱟ ᱜᱚᱢᱠᱮ ᱛᱟᱹᱠᱤᱱ᱾ ᱵᱤᱨᱮᱱ ᱥᱚᱨᱮᱱ᱾ ᱵᱤᱨᱮᱱ ᱥᱚᱨᱮᱱ ᱠᱷᱟᱹᱛᱤᱨ ᱟᱹᱰᱤ ᱟᱹᱰᱤ, ᱦᱮᱸ, ᱦᱮᱸ᱾ ᱟᱹᱰᱤ ᱯᱚᱦᱚᱜ ᱛᱩᱢᱫᱟᱜ ᱠᱤᱱ ᱪᱮᱴᱟᱜ ᱠᱮᱜᱼᱟ᱾ ᱦᱮᱸ, ᱦᱮᱸ, ᱦᱮᱸ᱾ ᱟᱪᱪᱷᱟ, ᱱᱩᱠᱤᱱ ᱰᱤᱜᱤ ᱛᱟᱵᱞᱟ ᱨᱮ ᱢᱮᱱᱟᱜ ᱠᱤᱱᱟ, ᱢᱟᱥᱮ ᱞᱟᱹᱭ ᱵᱤᱱ᱾ ᱞᱟᱞ ᱴᱩᱰᱩ᱾ ᱞᱟᱞ ᱴᱩᱰᱩ ᱵᱟᱠᱷᱨᱟ ᱟᱹᱰᱤ ᱟᱹᱰᱤ ᱛᱷᱟᱭᱚ ᱢᱟᱥᱮ᱾ ᱟᱪᱪᱷᱟ, ᱱᱚᱰᱮ ᱴᱟᱹᱴᱤᱭᱟᱹ ᱞᱮᱠᱟᱱᱟᱜ ᱢᱮᱱᱟᱜᱼᱟ, ᱪᱮᱫ ᱛᱟᱨ ᱵᱟᱹᱧ ᱵᱩᱡᱷᱟᱹᱣ ᱫᱟᱲᱮᱭᱟᱜ ᱠᱟᱱᱟ, ᱪᱮᱫ ᱡᱤᱱᱤᱥ ᱠᱟᱱᱟ ᱱᱚᱣᱟ? ᱪᱮᱫ ᱠᱟᱱ ᱪᱚ ᱚᱱᱟ ᱫᱚ? ᱵᱮᱨᱮᱫ ᱵᱤᱱ᱾ ᱟᱪᱪᱷᱟ, ᱱᱚᱣᱟ ᱦᱩᱭᱩᱜ ᱠᱟᱱᱟ ᱤᱞᱮᱠᱴᱨᱚᱱᱤᱠ ᱰᱨᱟᱢ᱾ ᱢᱟᱥᱮ ᱵᱟᱨ ᱯᱮ ᱫᱷᱟᱣ ᱜᱟᱱ ᱪᱮᱴᱟᱜ ᱦᱚᱴᱚ ᱠᱟᱜ᱾ ᱨᱩᱣᱟᱹ ᱢᱮ, ᱨᱩᱣᱟᱹ ᱢᱮ᱾ ᱠᱩᱴᱟᱹᱢ ᱜᱚᱫ ᱠᱟᱜ ᱵᱤᱱ᱾ ᱢᱟ, ᱠᱟᱹᱴᱤᱡ ᱨᱩᱣᱟᱹ ᱢᱮ᱾ ᱱᱚᱣᱟ ᱫᱚ ᱴᱟᱹᱴᱤᱭᱟᱹ ᱨᱩ ᱠᱟᱱᱟ᱾ ᱱᱩᱠᱤᱱ ᱵᱟᱠᱷᱨᱟ ᱟᱹᱵᱤᱱᱟᱜ ᱧᱩᱛᱩᱢ ᱞᱟᱹᱭ ᱵᱤᱱ᱾ ᱥᱤᱵᱟ ᱢᱟᱱᱰᱤ᱾ ᱥᱤᱵᱟ ᱢᱟᱱᱰᱤ ᱵᱟᱠᱷᱨᱟ ᱡᱳᱨᱫᱟᱨ ᱛᱷᱟᱭᱚ ᱛᱟᱵᱚᱱ ᱯᱮ᱾ ᱟᱪᱪᱷᱟ᱾ ᱟᱪᱪᱷᱟ, ᱱᱚᱰᱮ ᱮᱱᱟᱝ ᱠᱷᱚᱱ ᱩᱵ ᱠᱤᱱ ᱞᱟᱲᱟᱣ ᱱᱚᱝᱠᱟ, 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 ᱱᱚᱝᱠᱟ ᱫᱚᱵᱚ ᱠᱮᱫᱼᱟ ᱠᱤᱱ᱾ ᱟᱪᱪᱷᱟ, ᱵᱟᱨ ᱫᱷᱟᱣ ᱟᱹᱵᱤᱱ ᱦᱚᱸ ᱥᱟᱰᱮ ᱧᱚᱜ ᱵᱤᱱ᱾ ᱢᱟ, ᱥᱟᱰᱮ ᱦᱚᱪᱚᱭ ᱢᱮ᱾ ᱥᱟᱰᱮ ᱦᱚᱪᱚᱭ ᱢᱮ, ᱡᱟᱦᱟᱱᱟᱜ ᱜᱮ᱾ ᱦᱚᱸ, ᱵᱷᱟᱹᱜᱤ ᱧᱚᱜ ᱜᱮ ᱥᱟᱰᱮ ᱦᱚᱪᱚᱭ ᱵᱤᱱ᱾ ᱮ ᱪᱟᱸᱫᱚ, ᱵᱮᱸᱜᱟᱲ ᱫᱚ ᱚᱠᱚᱭᱟᱜ? ᱨᱟᱯᱟᱜᱟᱵᱚᱱ᱾ ᱵᱷᱟᱹᱡᱤᱭᱟᱵᱚᱱ᱾ ᱵᱟᱨ ᱫᱷᱟᱣ ᱢᱟᱥᱮ᱾ ᱟᱨ ᱵᱮᱸᱜᱟᱲ ᱫᱚ᱾ ᱟᱪᱪᱷᱟ, ᱱᱩᱠᱤᱱ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱪᱮᱦᱨᱟ᱾ ᱦᱮᱸ, ᱫᱮᱞᱟ ᱵᱚᱱ᱾ ᱢᱟᱥᱮ ᱟᱹᱵᱤᱱᱟᱜ ᱧᱩᱛᱩᱢ ᱞᱟᱹᱭ ᱜᱚᱫ ᱠᱟᱜ ᱵᱤᱱ ᱥᱟᱱᱟᱢ ᱠᱚ᱾ ᱦᱮᱸ, ᱟᱹᱞᱤᱧᱟᱜ ᱧᱩᱛᱩᱢ ᱫᱚ ᱚᱛᱤᱱ ᱦᱟᱸᱥᱫᱟ᱾ ᱚᱛᱤᱱ ᱦᱟᱸᱥᱫᱟ ᱛᱟᱹᱠᱤᱱ ᱵᱟᱠᱷᱨᱟ ᱡᱳᱨᱫᱟᱨ ᱛᱷᱟᱭᱚ ᱢᱟᱥᱮ ᱜᱚᱢᱠᱮ ᱛᱟᱠᱚ᱾ ᱟᱨ ᱟᱯᱮ ᱫᱤᱥᱚᱢ ᱫᱚ ᱚᱠᱟᱨᱮ ᱢᱟᱲᱟᱝ ᱠᱩᱞᱤ ᱥᱟᱱᱟᱭᱮᱫ ᱞᱤᱧᱟ? ᱟᱞᱮ ᱫᱤᱥᱚᱢ ᱫᱚ ᱦᱩᱜᱽᱞᱤ᱾ ᱦᱩᱜᱽᱞᱤ᱾ ᱢᱟ ᱠᱷᱟᱱ ᱦᱩᱜᱽᱞᱤ ᱫᱤᱥᱚᱢ ᱨᱮᱱ ᱵᱚᱭᱦᱟ ᱠᱚ᱾ ᱟᱹᱰᱤ ᱟᱹᱰᱤ ᱥᱟᱨᱦᱟᱣ᱾ ᱛᱟᱨᱯᱚᱨᱮ ᱤᱱᱟᱹ ᱯᱚᱨᱮ ᱯᱩᱱᱤᱞ ᱫᱟ ᱛᱟᱹᱠᱤᱱ᱾ ᱦᱮᱸ, ᱤᱧ ᱫᱚ ᱤᱧ ᱦᱟᱲᱟᱢ ᱦᱟᱲᱟᱢ ᱫᱚ ᱤᱧ ᱡᱟ᱾ ᱦᱟᱲᱟᱢ ᱦᱚᱲ ᱚᱠᱟᱨᱮᱢ ᱦᱟᱲᱟᱢ ᱟᱠᱟᱱᱟ? ᱟᱪᱪᱷᱟ, ᱯᱩᱱᱤᱞ ᱫᱟ ᱵᱚᱱ ᱠᱩᱞᱤᱭᱮᱭᱟ, ᱱᱚᱣᱟ ᱟᱹᱛᱩ ᱨᱤᱱ ᱚᱠᱚᱭ ᱠᱚ ᱯᱟᱞᱮᱢ ᱱᱚᱡᱚᱨᱟᱜ ᱠᱚᱣᱟ? ᱦᱮᱸ? ᱵᱟᱝ, ᱵᱟᱝ, ᱵᱟᱝ᱾ ᱚᱱᱟ ᱠᱚᱫᱚ ᱵᱟᱝ᱾ ᱤᱧᱟᱹᱜ ᱱᱚᱡᱚᱨ ᱫᱚ ᱫᱚᱨᱥᱚᱠ ᱛᱤᱧ ᱱᱚᱡᱚᱨ, ᱤᱧᱟᱹᱜ ᱫᱚ᱾ ᱟᱪᱪᱷᱟ᱾ ᱫᱚᱨᱥᱚᱠ ᱤᱧ ᱵᱩᱞᱟᱹᱣ ᱠᱚᱣᱟ᱾ ᱟᱨ ᱚᱱᱟ ᱜᱮᱛᱤᱧ ᱠᱟᱹᱢᱤ᱾ ᱯᱩᱱᱤᱞ ᱫᱟ, ᱟᱨ ᱞᱟᱹᱭ ᱵᱤᱱ, ᱥᱚᱫᱚᱨ ᱵᱤᱱ, ᱛᱤᱱᱟᱹᱜ ᱵᱟᱹᱦᱩ ᱛᱟᱹᱵᱤᱱ? ᱦᱮᱸ, ᱤᱧ ᱫᱚ ᱟᱹᱣᱨᱤᱧ ᱵᱟᱯᱞᱟᱜᱼᱟ, ᱦᱮᱸ ᱥᱮ? ᱮ ᱵᱟᱵᱟ, ᱱᱤᱛᱚᱜ ᱦᱚᱸ ᱰᱟᱺᱜᱩᱣᱟᱹ ᱜᱮᱭᱟ᱾ ᱚᱯᱷᱟᱨ ᱢᱮᱱᱟᱜ ᱜᱮᱭᱟ ᱱᱤᱛᱚᱜ᱾ ᱵᱟᱝ, ᱵᱟᱹᱦᱩ ᱜᱤᱫᱽᱨᱟᱹ ᱢᱮᱱᱟᱜ ᱠᱚᱣᱟ᱾ ᱵᱟᱦᱟ ᱥᱟᱸᱜᱟ ᱦᱩᱭ ᱛᱟᱞᱮᱭᱟ᱾ ᱟᱭ ᱵᱟᱵᱟ ᱨᱮ᱾ ᱜᱤᱫᱽᱨᱟᱹ ᱫᱚ ᱢᱤᱫᱴᱤᱡ ᱜᱮᱭᱟ, ᱵᱟᱹᱦᱩ ᱦᱚᱸ ᱢᱤᱫᱴᱤᱡ ᱜᱮᱭᱟ᱾ ᱟᱫᱚ ᱥᱚᱢᱚᱭ ᱵᱟᱝ ᱛᱮ ᱵᱟᱦᱟ ᱥᱟᱸᱜᱟ ᱟᱹᱣᱨᱤ ᱦᱩᱭᱩᱜᱼᱟ᱾ ᱟᱫᱚ ᱤᱧ ᱫᱚᱧ ᱰᱟᱺᱜᱩᱣᱟᱹ ᱜᱮᱭᱟ᱾ ᱟᱪᱪᱷᱟ, ᱴᱷᱤᱠ ᱜᱮᱭᱟ᱾ ᱯᱩᱱᱤᱞ ᱫᱟ ᱵᱟᱠᱷᱨᱟ ᱟᱹᱰᱤ ᱟᱹᱰᱤ ᱛᱷᱟᱭᱚ᱾ ᱥᱟᱱᱟᱢ ᱠᱚᱜᱮ ᱟᱹᱰᱤ ᱡᱳᱨ, ᱢᱟᱱᱮ, ᱚᱱᱠᱟ ᱨᱟᱹᱥᱠᱟᱹ ᱨᱚᱢᱚᱡᱽ ᱨᱮᱠᱚ ᱮᱱᱴᱟᱨᱴᱮᱱᱤᱝ ᱦᱚᱲ ᱠᱟᱱᱟ ᱠᱤᱱ᱾ ᱦᱳᱭ, ᱦᱳᱭ, ᱦᱳᱭ᱾ ᱱᱩᱠᱤᱱ ᱠᱤᱱ ᱥᱟᱢᱵᱲᱟᱣ ᱠᱟᱜᱼᱟ ᱮᱠᱞᱟ ᱛᱮ ᱱᱚᱣᱟ ᱥᱴᱮᱡᱽ᱾ ᱟᱨ ᱚᱱᱟ ᱥᱟᱶᱛᱮ ᱵᱷᱚᱬᱡᱟ ᱛᱟᱹᱠᱤᱱ᱾ ᱟᱨ ᱛᱮᱦᱮᱧ ᱜᱮ ᱥᱟᱹᱜᱟᱹᱭ ᱞᱤᱧ ᱵᱟᱲᱟᱭ ᱠᱮᱜᱼᱟ, ᱟᱹᱞᱤᱧ ᱫᱚᱞᱤᱧ ᱢᱟᱢᱚᱜ ᱠᱟᱱᱟ, ᱩᱱᱠᱤᱱ ᱫᱚᱠᱤᱱ ᱵᱷᱚᱬᱡᱟᱜ ᱠᱟᱱᱟ᱾ ᱟᱹᱰᱤ ᱢᱟᱱᱮ ᱥᱩᱯᱟᱨᱥᱴᱟᱨ ᱥᱤᱝᱜᱟᱨ ᱥᱮᱫᱟᱭ ᱠᱷᱚᱱ᱾ ᱟᱹᱰᱤ ᱟᱹᱰᱤ ᱥᱟᱨᱦᱟᱣ᱾ ᱵᱟᱝ, ᱵᱟᱝ᱾ ᱟᱨ ᱱᱚᱰᱮ ᱯᱩᱭᱞᱩ ᱫᱷᱟᱣ ᱵᱤᱱ ᱦᱮᱡ ᱟᱠᱟᱱᱟ ᱥᱮ? ᱛᱚ, ᱱᱚᱣᱟ ᱫᱚ ᱥᱮᱠᱮᱱᱰ ᱵᱟᱨ, ᱯᱩᱭᱞᱩ ᱫᱷᱟᱣ ᱡᱟᱦᱟᱸ ᱟᱞᱮ ᱪᱟᱸᱫᱚ ᱥᱟᱹᱠᱷᱤ ᱛᱟᱦᱮᱸᱭᱟ, ᱤᱱᱟᱹ ᱯᱚᱨᱮ ᱢᱤᱫᱴᱮᱱ ᱱᱟᱭᱤᱴ ᱨᱮᱜᱮ ᱵᱟᱨᱭᱟ ᱯᱨᱳᱜᱨᱟᱢ ᱛᱟᱦᱮᱸᱭᱟ, ᱪᱟᱸᱫᱚ ᱥᱟᱹᱠᱷᱤ ᱥᱟᱶᱛᱮ ᱮᱵᱷᱮᱱ ᱠᱚᱭᱮᱞ ᱚᱨᱠᱮᱥᱴᱨᱟ, ᱡᱟᱦᱟᱸ ᱫᱚ ᱠᱚᱞᱯᱚᱱᱟ᱾ ᱛᱚ ᱩᱱ ᱫᱚ ᱟᱹᱞᱤᱧ ᱫᱚ ᱨᱟᱡᱮᱥ ᱫᱚ ᱡᱮ ᱵᱚᱠᱚᱧ ᱢᱮᱱᱛᱮ ᱞᱤᱧ ᱵᱷᱟᱹᱵᱤᱭᱮᱫ ᱛᱟᱦᱮᱸᱫ᱾ ᱡᱮ ᱛᱮᱦᱮᱧ ᱟᱞᱮᱭᱟᱜ ᱢᱤᱫᱴᱮᱱ ᱥᱟᱹᱜᱟᱹᱭ ᱱᱚᱝᱠᱟ ᱵᱮᱱᱟᱣ ᱮᱱᱟ, ᱱᱩᱭ ᱫᱚ ᱢᱟᱢᱚ ᱠᱟᱱᱟᱭ, ᱟᱹᱞᱤᱧ ᱫᱚ ᱵᱷᱚᱬᱡᱟ ᱠᱟᱱᱟᱞᱤᱧ, ᱵᱩᱡᱷᱟᱹᱣ? ᱟᱪᱪᱷᱟ᱾ ᱥᱟᱱᱛᱟᱲ ᱥᱟᱶᱛᱟ ᱜᱮ ᱜᱚᱢᱠᱮ᱾ ᱟᱨ ᱚᱱᱟ ᱥᱟᱶᱛᱮ ᱟᱨ ᱢᱤᱫ ᱦᱚᱲ᱾ ᱤᱧ ᱜᱤᱧ ᱞᱟᱹᱭᱟ᱾ ᱟᱨ ᱱᱚᱣᱟ ᱤᱧ ᱞᱟᱹᱭᱟ᱾ ᱟᱨ ᱤᱧ ᱦᱚᱸ ᱱᱚᱣᱟ ᱰᱩᱢᱩᱰᱤᱭᱟᱹ ᱫᱚ ᱢᱟᱱᱮ ᱟᱹᱰᱤ ᱢᱟᱲᱟᱝ ᱨᱤᱧ ᱦᱮᱡ ᱛᱟᱦᱮᱸᱫ᱾ ᱢᱟᱱᱮ ᱛᱤᱥᱚᱜ ᱯᱮ ᱡᱟᱛᱨᱟ ᱦᱩᱭ ᱞᱮᱱ ᱛᱟᱦᱮᱸᱫ, ᱥᱟᱹᱨᱤ ᱥᱟᱨᱡᱚᱢ ᱚᱯᱮᱨᱟ᱾ ᱦᱮᱸ, ᱟᱹᱰᱤ ᱯᱟᱹᱦᱤᱞ ᱨᱮ᱾ ᱚᱱᱟ ᱥᱟᱹᱨᱤ ᱥᱟᱹᱨᱤ ᱚᱯᱮᱨᱟ ᱨᱮᱫᱚ ᱤᱧ ᱫᱚ ᱢᱮᱱ ᱵᱷᱤᱞᱮᱱ ᱤᱧ ᱛᱟᱦᱮᱸ ᱠᱟᱱᱟ, ᱢᱮᱱ ᱵᱷᱤᱞᱮᱱ ᱤᱧ ᱛᱟᱦᱮᱸ ᱠᱟᱱᱟ᱾ ᱦᱳᱭ᱾ ᱦᱮᱸ, ᱢᱮᱱ ᱵᱷᱤᱞᱮᱱ᱾ ᱦᱳᱭ᱾ ᱢᱟᱥᱮ ᱚᱱᱟ ᱰᱟᱭᱞᱚᱜ ᱚᱱᱠᱟ ᱜᱮ, ᱢᱟᱱᱮ ᱛᱮᱦᱮᱧ ᱠᱷᱚᱱᱟᱜ ᱯᱨᱟᱭ, ᱢᱟᱱᱮ 96 ᱥᱟᱞ ᱠᱷᱚᱱᱟᱜ ᱤᱧ ᱫᱚ ᱵᱷᱤᱞᱮᱱᱤᱧ ᱨᱳᱞ ᱮᱫ ᱛᱟᱦᱮᱸ ᱠᱟᱱᱟ᱾ ᱟᱪᱪᱷᱟ, ᱯᱩᱱᱤᱞ ᱫᱟ ᱴᱷᱮᱱ ᱠᱷᱚᱱ ᱵᱷᱤᱞᱮᱱ ᱰᱟᱭᱞᱚᱜ ᱯᱮ ᱟᱸᱡᱚᱢ ᱥᱟᱱᱟᱭᱮᱫ ᱯᱮᱭᱟ? ᱵᱟᱝ, ᱵᱟᱝ, ᱵᱟᱝ᱾ ᱛᱟᱭᱚᱢ ᱢᱮ, ᱛᱟᱭᱚᱢ ᱢᱮ᱾ ᱵᱟᱝ, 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 ᱵᱟᱝ᱾ ᱵᱟᱹᱱᱩᱜᱼᱟ, ᱵᱟᱹᱱᱩᱜᱼᱟ᱾ ᱟᱸᱡᱚᱢ ᱟᱞᱮ, ᱟᱸᱡᱚᱢ ᱟᱞᱮ᱾ ᱵᱟᱝ, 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 ᱵᱟᱝ᱾ ᱥᱟᱱᱟᱢ ᱠᱚ ᱵᱟᱝ, ᱵᱟᱝ᱾ ᱟᱫᱚ ᱦᱚᱸ ᱵᱟᱝ, ᱚᱱᱠᱟ ᱫᱚ ᱥᱟᱯᱲᱟᱣ ᱵᱟᱹᱱᱩᱜᱼᱟ᱾ ᱟᱫᱚ ᱡᱟᱦᱟᱸ ᱦᱩᱭ ᱞᱮᱱ ᱫᱚ, ᱢᱮᱱᱫᱚ ᱱᱚᱣᱟ ᱰᱩᱢᱩᱰᱤᱭᱟᱹ, ᱤᱧ ᱫᱩᱧ ᱵᱚᱛᱚᱨ ᱞᱮᱱ ᱛᱟᱦᱮᱸᱫ, ᱟᱹᱰᱤ ᱜᱮ ᱵᱚᱛᱚᱨ᱾ ᱩᱲᱤᱥᱥᱟ ᱢᱟᱱᱮ ᱵᱚᱛᱚᱨᱟᱜ ᱜᱮᱭᱟ, ᱩᱲᱤᱥᱥᱟ ᱫᱚ ᱵᱚᱛᱚᱨᱟᱜ ᱜᱮᱭᱟ᱾ ᱩᱲᱤᱥᱥᱟ ᱦᱚᱲ ᱫᱚ ᱟᱹᱰᱤ ᱠᱚ ᱥᱢᱟᱨᱴ ᱜᱮᱭᱟ, ᱟᱹᱰᱤ ᱴᱮᱞᱮᱱᱴ᱾ ᱦᱳᱭ, ᱮᱱᱮᱡ ᱥᱮᱨᱮᱧ ᱛᱮ, ᱡᱟᱛᱨᱟ ᱛᱮ ᱟᱹᱰᱤ ᱥᱢᱟᱨᱴ, ᱟᱹᱰᱤ ᱴᱮᱞᱮᱱᱴ᱾ ᱟᱨ ᱯᱳᱭᱞᱳ ᱵᱟᱨᱤᱧ ᱦᱮᱡ ᱞᱮᱱ ᱛᱟᱦᱮᱸᱫ ᱱᱚᱣᱟ ᱰᱩᱢᱩᱰᱤᱭᱟᱹ ᱨᱮ, ᱥᱟᱹᱨᱤ ᱥᱟᱨᱡᱚᱢ ᱚᱯᱮᱨᱟ ᱠᱷᱚᱱᱟᱜ᱾ ᱚᱱᱟ ᱚᱯᱮᱨᱟ ᱨᱮ ᱤᱧ ᱫᱚ ᱢᱮᱱ ᱵᱷᱤᱞᱮᱱ ᱛᱟᱦᱮᱸ ᱠᱟᱱ ᱜᱮᱭᱟ᱾ ᱟᱨ ᱡᱚᱫᱩᱱᱟᱛᱷ ᱛᱟᱦᱮᱸ ᱠᱟᱱᱟ, ᱡᱚᱫᱩᱱᱟᱛᱷ ᱥᱤᱝᱜᱟᱨ ᱛᱟᱦᱮᱸ ᱠᱟᱱ ᱜᱮᱭᱟ᱾ ᱵᱟᱝᱟ, ᱡᱟᱦᱟᱸ ᱛᱤᱱᱟᱹᱜ, ᱡᱟᱦᱟᱸ ᱪᱤᱠᱟᱹ ᱟᱠᱟᱱ ᱜᱮ, ᱯᱩᱱᱤᱞ ᱫᱟ, ᱟᱹᱰᱤ ᱟᱹᱰᱤ ᱥᱟᱨᱦᱟᱣ᱾ ᱤᱧ ᱫᱚ, ᱢᱟᱱᱮ, ᱦᱮᱸ, ᱦᱮᱸ᱾ ᱢᱟᱲᱟᱝ ᱠᱷᱚᱱ ᱜᱮ ᱟᱹᱵᱤᱱ ᱱᱚᱣᱟ ᱰᱩᱢᱩᱰᱤᱭᱟᱹ ᱫᱚᱵᱤᱱ ᱵᱟᱲᱟᱭ ᱞᱟᱜ ᱜᱮᱭᱟ᱾ ᱚ, ᱵᱟᱲᱟᱭ ᱞᱮᱫ ᱜᱮᱭᱟ ᱛᱚ᱾ ᱟᱹᱰᱤ ᱟᱹᱰᱤ ᱥᱟᱨᱦᱟᱣ ᱯᱩᱱᱤᱞ ᱫᱟ ᱵᱟᱠᱷᱨᱟ, ᱟᱹᱰᱤ ᱡᱳᱨᱥᱳᱨ ᱛᱟᱭᱚᱢ᱾ ᱦᱳᱭ, ᱦᱳᱭ, ᱦᱳᱭ᱾ ᱟᱨ ᱚᱱᱟ ᱥᱟᱞᱟᱜ ᱛᱮ ᱟᱵᱚ ᱱᱚᱣᱟ ᱢᱟᱨᱥᱟᱞ ᱢᱮᱞᱳᱰᱤ, ᱩᱱᱠᱤᱱ ᱚᱠᱚᱭ ᱢᱮᱱᱮᱡᱟᱨ ᱥᱩᱵᱨᱚᱛᱚ ᱫᱟ, ᱦᱤᱡᱩᱜ ᱵᱤᱱ᱾ ᱱᱩᱠᱤᱱ ᱵᱟᱠᱷᱨᱟ ᱦᱚᱸ ᱡᱳᱨᱫᱟᱨ ᱛᱟᱭᱚᱢ᱾ ᱱᱩᱠᱤᱱ ᱵᱟᱠᱷᱟᱱ ᱛᱮᱦᱮᱧ ᱱᱚᱣᱟ ᱢᱮᱞᱳᱰᱤ ᱵᱟᱭ ᱥᱚᱢᱵᱷᱚᱵ ᱠᱚᱜᱼᱟ᱾ ᱟᱫᱚ ᱢᱤᱫ ᱵᱟᱨ ᱴᱷᱤᱠ ᱜᱮᱭᱟ᱾ ᱨᱚᱲᱟᱜ, ᱱᱩᱠᱤᱱᱟᱜ ᱢᱟᱢᱟ ᱚᱲᱟᱜ ᱫᱚ ᱱᱚᱰᱮ ᱤᱭᱟᱹ ᱢᱮᱰᱟᱠᱟᱴᱟ᱾ ᱟᱨ ᱛᱮᱧᱟᱝ ᱚᱲᱟᱜ ᱦᱩᱭᱩᱜ ᱠᱟᱱᱟ ᱢᱮᱰᱟᱠᱟᱴᱟ᱾ ᱢᱟ ᱢᱤᱫ ᱵᱟᱨ ᱯᱚᱫ ᱨᱚᱲ ᱧᱚᱜ᱾ ᱟᱪᱪᱷᱟ, ᱤᱧ ᱜᱮ᱾ ᱨᱟᱡᱮᱥ ᱫᱟ, ᱨᱟᱢᱮᱥᱣᱚᱨ ᱫᱟ, ᱟᱞᱮ ᱫᱚ ᱵᱚᱭᱦᱟ ᱠᱟᱱᱟ ᱵᱚᱱ᱾ ᱟᱨ ᱱᱩᱠᱩ ᱠᱚ ᱡᱟᱦᱟᱸ ᱨᱮ ᱟᱡ ᱫᱤᱫᱤ ᱠᱚ, ᱦᱮᱸ? ᱵᱟᱝᱞᱟ ᱛᱮ ᱞᱟᱹᱭ᱾ ᱟᱪᱪᱷᱟ, এটা আমার দুই ভাই, আমার ସମସ୍ତେ ଭାଇ ଭାଇ। হ্যাঁ, ଇଏ ମାନେ ତାର ଭଉଣୀକେ ଯେଠି ଦେଇଛନ୍, ମୋର ଭଉଣୀକେ ସେ ଏକ ଜାଗାରେ ଦେଇଛନ୍, ଗୋଟେ ଘର ପାଖାପାଖି ହେଲା। ସେ ପାଇଁ ଆମେ ଦୁଇ ଭାଇ, ଚଲୋ। ଆର୍ ରାଜେଶ ଭାଇ, ବାଣ୍ଟି ଭାଇ, ଆର୍ ଆମର ରାମେଶ୍ୱର ଭାଇ। ଆର୍ ରାମେଶ୍ୱର ଭାଇ ହେଉଛି ଆମର ମାର୍ଶାଲ ମେଲୋଡିର ବସ୍ କରାଇ, ନିତ ବସ୍। ଠିକ ଗେୟା। ବସ୍। ଯାହା ଦିନେ ନୂଆ ପ୍ରୋଗ୍ରାମ ହୁଇବା ନୁଇ କେ ଲେଇ ପହଇ। ᱟᱨ ᱛᱚᱵᱮ ᱯᱮᱲᱟ ᱦᱚᱲ ᱠᱚ, ᱩᱱᱤ ᱵᱟᱭ ᱞᱟᱹᱭᱟ, ᱤᱧ ᱞᱟᱹᱭᱟ, ᱦᱟᱯᱮ ᱤᱧ ᱞᱟᱹᱭᱟ᱾ ᱢᱟᱨᱥᱟᱞ ᱢᱮᱞᱳᱰᱤ, ᱢᱟᱨᱥᱟᱞ ᱢᱮᱞᱳᱰᱤ ᱫᱚ ᱤᱧᱟᱹᱜ ᱴᱤᱢ ᱠᱟᱱ ᱜᱮᱭᱟ, ᱤᱧᱟᱹᱜ ᱚᱯᱮᱨᱟ, ᱤᱧᱟᱹᱜ ᱴᱤᱢ, ᱦᱳᱭ ᱥᱮ, ᱤᱧᱟᱹᱜ ᱴᱤᱢ ᱠᱟᱱ ᱜᱮᱭᱟ᱾ ᱟᱨ ᱛᱚᱵᱮ ᱤᱧ ᱫᱚ ᱥᱚᱢᱚᱭ ᱵᱟᱝᱛᱮ ᱵᱟᱹᱧ ᱪᱟᱹᱞᱩ ᱫᱟᱲᱮᱭᱟᱜ ᱠᱟᱱᱟ, ᱠᱤᱱᱛᱩ ᱥᱩᱵᱨᱚᱛᱚ ᱪᱟᱹᱞᱩᱭᱮᱫᱼᱟ᱾ ᱱᱚᱣᱟ ᱫᱚ ᱤᱧᱟᱹᱜ ᱴᱤᱢ ᱠᱟᱱ ᱜᱮᱭᱟ᱾ ᱦᱳᱭ ᱯᱮᱲᱟ ᱦᱚᱲ ᱠᱚ, ᱤᱧᱟᱹᱜ ᱤᱪᱪᱷᱟᱹ, ᱤᱧᱟᱹᱜ ᱟᱥᱟ, ᱤᱧᱟᱹᱜ ᱤᱪᱪᱷᱟᱹ, ᱤᱧᱟᱹᱜ ᱟᱥᱟ, ᱢᱟᱨᱥᱟᱞ ᱢᱮᱞᱳᱰᱤ ᱫᱚ ᱡᱩᱜᱽ ᱡᱩᱜᱽ ᱡᱤᱭᱟᱹᱲ ᱛᱟᱦᱮᱱᱟ᱾ ᱦᱳᱭ ᱥᱮ, ᱨᱟᱠᱟᱵ ᱪᱟᱞᱟᱜᱼᱟ, ᱨᱟᱠᱟᱵ ᱤᱫᱤᱭᱟ᱾ ᱦᱳᱭ ᱥᱮ, ᱱᱚᱣᱟ ᱫᱚ ᱤᱧᱟᱹᱜ ᱴᱤᱢ ᱠᱟᱱᱟ᱾ ᱤᱧᱤᱧ ᱢᱚᱱᱮᱭᱟ, ᱤᱧᱟᱹᱜ ᱢᱚᱱᱮ ᱤᱪᱪᱷᱟᱹ ᱠᱟᱛᱮ ᱦᱚᱸ ᱡᱟᱦᱟᱸ ᱛᱤᱱᱟᱹᱜ ᱠᱟᱛᱮ ᱢᱟᱱᱮ ᱵᱟᱝ ᱠᱩᱲᱟᱹᱜ ᱨᱮᱦᱚᱸ ᱠᱩᱲᱟᱹᱣ ᱠᱟᱛᱮ ᱢᱟᱨᱥᱟᱞ ᱢᱮᱞᱳᱰᱤ ᱫᱚ ᱡᱩᱜᱽ ᱡᱩᱜᱤᱧ ᱡᱤᱭᱟᱹᱲ ᱫᱚᱦᱚᱭᱟ᱾ ᱦᱳᱭ ᱥᱮ? ᱟᱪᱪᱷᱟ, ᱟᱹᱰᱤ ᱟᱹᱰᱤ ᱥᱟᱨᱦᱟᱣ᱾ ᱛᱟᱨᱯᱚᱨᱮ ᱱᱤᱭᱟᱹ ᱯᱚᱨᱮ ᱟᱫᱚ ᱵᱟᱵᱚᱱ ᱵᱤᱞᱚᱢᱟ᱾ ᱱᱤᱛᱚᱜ ᱞᱩᱫᱽᱨᱟ ᱵᱷᱚᱸᱡᱟ ᱛᱟᱹᱠᱤᱱ ᱥᱮᱨᱮᱧ ᱠᱤᱱ ᱮᱛᱚᱦᱚᱵᱟ᱾ ᱟᱨ ᱚᱱᱟ ᱥᱟᱶᱛᱮ ᱥᱚᱛᱚᱢ ᱟᱨ ᱵᱷᱚᱵᱮᱥ ᱛᱟᱹᱠᱤᱱ ᱢᱮᱱᱟᱜ ᱠᱤᱱᱟ᱾ ᱟᱨ ᱵᱷᱚᱸᱡᱟ ᱠᱟᱹᱴᱤᱡ ᱦᱤᱡᱩᱜ ᱵᱤᱱ᱾ ᱟᱠᱷᱲᱟ ᱢᱮᱴᱟᱢᱩᱴᱤ ᱢᱩᱪᱟᱹᱫ ᱥᱮᱨᱮᱧ ᱥᱮᱨᱮᱧ ᱵᱤᱱ᱾ ᱛᱚ ᱴᱷᱤᱠ ᱜᱮᱭᱟ, ᱥᱟᱱᱟᱢ ᱥᱚᱵᱩᱫᱤᱭᱟᱹ ᱟᱭᱳ ᱵᱟᱵᱟ ᱥᱟᱶᱛᱮ ᱫᱩᱞᱟᱹᱲᱤᱭᱟᱹ ᱵᱚᱭᱦᱟ ᱢᱤᱥᱤ ᱠᱚ, ᱟᱞᱮ ᱢᱟᱨᱥᱟᱞ ᱢᱮᱞᱳᱰᱤ ᱚᱨᱠᱮᱥᱴᱨᱟ ᱠᱷᱚᱱ ᱥᱮ ᱥᱟᱛᱟᱢ ᱥᱮ ᱟᱹᱞᱤᱧ ᱯᱟᱦᱴᱟ ᱠᱷᱚᱱ ᱛᱟᱦᱮᱱᱟ ᱚᱛ ᱪᱟᱵᱟᱜ ᱜᱚᱰ ᱟᱨ ᱞᱟᱥᱟᱲᱦᱮᱫ ᱡᱚᱦᱟᱨ᱾ ᱛᱚᱵᱮ ᱢᱤᱫᱴᱮᱱ ᱜᱮ ᱵᱟᱨᱭᱟ ᱥᱮᱨᱮᱧ ᱯᱚᱨᱮ ᱟᱵᱚᱣᱟᱜ ᱱᱚᱣᱟ ᱯᱨᱳᱜᱨᱟᱢ ᱢᱩᱪᱟᱹᱫᱚᱜᱼᱟ᱾ ᱡᱚᱛᱚ ᱦᱚᱲ ᱴᱷᱮᱱ ᱱᱮᱦᱚᱨ ᱡᱮ ᱡᱚᱛᱚ ᱦᱚᱲ ᱵᱚ ᱮᱱᱮᱡ ᱢᱟ, ᱟᱵᱚ ᱱᱚᱝᱠᱟ ᱛᱤᱸᱜᱩ ᱛᱷᱤᱨ ᱫᱚ ᱟᱞᱚ ᱵᱚ ᱛᱟᱦᱮᱱ ᱢᱟ, ᱦᱳᱭ ᱥᱮ? ᱫᱮᱞᱟ ᱵᱚᱱ᱾ ᱢᱟ, ᱥᱮᱨᱮᱧ ᱦᱩᱭᱩᱜᱼᱟ᱾ ᱢᱟ, ᱯᱮᱲᱟ ᱦᱚᱲ, ᱢᱤᱫᱴᱮᱱ ᱵᱟᱨᱭᱟ ᱥᱮᱨᱮᱧ ᱦᱩᱭᱩᱜᱼᱟ᱾ ᱯᱩᱭᱞᱩ ᱵᱚᱱ ᱥᱮᱨᱮᱧᱟ, ᱡᱟᱦᱟᱸ ᱫᱚ ᱟᱹᱞᱤᱧ ᱡᱟᱦᱟᱸᱭ ᱠᱷᱟᱹᱛᱤᱨ ᱛᱮᱦᱮᱧ ᱱᱚᱣᱟ ᱟᱯᱮ ᱠᱚ ᱛᱟᱞᱟᱨᱮ, ᱵᱷᱚᱸᱡᱽ ᱠᱷᱮᱞ ᱢᱚᱝᱜᱚᱞ ᱦᱟᱸᱥᱫᱟ, ᱩᱱᱠᱤᱱᱟᱜ ᱢᱤᱫᱴᱮᱱ ᱥᱮᱨᱮᱧ, ᱤᱱᱟᱹ ᱯᱚᱨᱮ ᱟᱹᱞᱤᱧᱟᱜ ᱢᱤᱫᱴᱮᱱ ᱥᱮᱨᱮᱧ, ᱴᱷᱤᱠ ᱜᱮᱭᱟ? ᱢᱟ ᱛᱚ, ᱵᱟᱨᱭᱟ ᱥᱮᱨᱮᱧ ᱦᱩᱭᱩᱜᱼᱟ, ᱦᱳᱭ? ᱵᱟᱨᱭᱟ ᱥᱮᱨᱮᱧ ᱦᱩᱭᱩᱜᱼᱟ᱾ ᱯᱮᱲᱟ ᱦᱚᱲ, ᱢᱟ ᱵᱟᱨᱭᱟ ᱥᱮᱨᱮᱧ, ᱦᱮᱸ ᱥᱮ? ᱚᱞᱯᱚ ᱟᱹᱲᱤᱥᱚᱜᱼᱟ᱾ ᱫᱩᱴᱟ ᱠᱷᱚᱱ ᱵᱮᱥᱤ ᱦᱩᱭᱩᱜ ᱠᱟᱱᱟ᱾ ᱪᱚᱞᱚ᱾